ᱥᱟᱱᱟᱢ ᱠᱚᱜᱮ ᱡᱚᱦᱟᱨ᱾ ᱛᱮᱦᱮᱧ ᱫᱟᱲᱮ ᱜᱮ ᱫᱷᱚᱱ ᱠᱷᱮᱞᱳᱸᱰ ᱯᱚᱛᱚᱵ ᱠᱷᱚᱱ ᱵᱟᱨ ᱡᱚᱠᱷᱮᱡ ᱵᱚᱱ ᱧᱮᱞᱟ᱾ ᱚᱱᱟ ᱞᱟᱦᱟᱨᱮ ᱱᱚᱣᱟ ᱵᱚᱱ ᱵᱟᱰᱟᱭ ᱢᱟ ᱡᱮ ᱫᱟᱲᱮ ᱜᱮ ᱫᱷᱚᱱ ᱠᱷᱮᱞᱳᱸᱰ ᱯᱚᱛᱚᱵ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱟᱨ ᱫᱮᱞᱟ ᱮᱱᱠᱷᱟᱱ ᱱᱚᱣᱟ ᱵᱟᱨ ᱡᱚᱠᱷᱮᱡ ᱵᱚᱱ ᱧᱮᱞᱟ᱾ ᱱᱚᱣᱟ ᱨᱮ ᱚᱞ ᱟᱠᱟᱱᱟ, ᱵᱟᱹᱰᱩ ᱦᱟᱲᱟᱢ ᱟᱡ ᱚᱲᱟᱜ ᱨᱮ ᱨᱩᱣᱟᱹ ᱛᱮ ᱯᱟᱨᱠᱚᱢ ᱨᱮ ᱜᱤᱛᱤᱡ ᱟᱠᱟᱱᱟ, ᱜᱮᱨᱟᱝ ᱵᱟᱲᱟ ᱮᱫ ᱟᱭ᱾ ᱵᱩᱰᱷᱤ ᱛᱮᱫ ᱵᱤᱠᱤ ᱦᱚᱸ ᱚᱱᱟ ᱯᱟᱨᱠᱚᱢ ᱨᱮᱭ ᱫᱩᱲᱩᱵ ᱟᱠᱟᱱᱟ᱾ ᱩᱱ ᱡᱚᱦᱚᱜ ᱵᱤᱠᱤ ᱦᱟᱲᱟᱢ ᱛᱮᱫ ᱪᱟᱹᱯᱩ ᱜᱚᱫ ᱠᱟᱛᱮ, "ᱠᱟᱴᱟ ᱠᱚᱢᱟ ᱨᱮᱭᱟᱲ ᱜᱮ ᱛᱟᱢ ᱫᱚ, ᱪᱮᱫ ᱞᱮᱠᱟᱢ ᱵᱩᱡᱷᱟᱹᱣ ᱮᱫᱟ?" ᱵᱟᱹᱰᱩ, "ᱞᱟᱸᱜᱟ ᱜᱮ, ᱞᱟᱸᱜᱟ ᱜᱮ, ᱫᱟᱜ ᱤᱧ ᱧᱩ ᱧᱚᱜᱟ᱾" ᱵᱤᱠᱤ ᱵᱟᱹᱴᱤ ᱫᱟᱜ ᱨᱟᱠᱟᱵ ᱠᱟᱛᱮ ᱵᱟᱹᱰᱩ ᱛᱮᱡ ᱫᱟᱜ ᱧᱩ ᱟᱛᱮ, "ᱪᱮᱫ ᱮᱢ ᱪᱮᱠᱟ ᱜᱚᱫ ᱮᱱᱟ? ᱦᱚᱞᱟ ᱜᱮ ᱵᱩᱜᱤ ᱛᱟᱨᱟᱢ ᱨᱟᱹᱥᱠᱟᱹ ᱡᱚᱝ ᱠᱟᱱ ᱛᱟᱦᱮᱸ ᱠᱟᱱᱟ, ᱛᱮᱦᱮᱧ ᱠᱷᱟᱱ ᱜᱮᱢ ᱞᱟᱸᱜᱟ ᱥᱟᱭ ᱜᱚᱫ ᱮᱱᱟ᱾" ᱵᱟᱹᱴᱤ ᱫᱚ ᱟᱫᱚ ᱚᱛ ᱨᱮᱭ ᱫᱚᱦᱚ ᱠᱟᱫᱼᱟ᱾ ᱵᱟᱹᱰᱩ, "ᱵᱟᱹᱵᱩ ᱢᱟ ᱵᱟᱭ ᱦᱤᱡᱩᱜ ᱠᱟᱱ ᱫᱚ?" ᱵᱤᱠᱤ, "ᱨᱟᱱ ᱠᱚᱭ ᱧᱟᱢ ᱛᱟᱨᱟ ᱮᱫ ᱪᱚ ᱪᱮᱫ ᱪᱚ᱾" ᱵᱟᱹᱰᱩ, "ᱫᱩᱥᱮ ᱟᱨᱦᱚᱸ ᱧᱮᱞ ᱧᱚᱜᱮ ᱢᱮ᱾" ᱵᱤᱠᱤ, "ᱦᱟᱯᱮ ᱮᱱᱠᱷᱟᱱ᱾" ᱟᱫᱚᱭ ᱥᱮᱱ ᱮᱱᱟ᱾ ᱵᱟᱹᱰᱩ, "ᱳᱦ, ᱟᱫᱚ ᱤᱫᱩ ᱪᱚ᱾ ᱦᱚᱸ, ᱦᱚᱸ, ᱮ ᱫᱷᱚᱨᱢᱚ, ᱱᱩᱭ ᱜᱤᱫᱽᱨᱟᱹ ᱜᱮ ᱪᱮᱫ ᱞᱮᱠᱟᱨᱤᱧ ᱞᱟᱹᱭ ᱵᱟᱲᱟ ᱚᱴᱚ ᱟᱭᱟ? ᱟᱫᱚ ᱵᱩᱜᱤᱜ ᱜᱮᱭᱟ᱾ ᱮ ᱫᱷᱚᱨᱢᱚ, ᱮ ᱫᱷᱚᱨᱢᱚ᱾" ᱫᱤᱱᱩ ᱨᱟᱱ ᱯᱷᱩᱲᱩᱜ ᱥᱮᱯᱮᱧ ᱟᱹᱜᱩ ᱠᱟᱛᱮ, "ᱵᱟᱵᱟ, ᱦᱮᱡ ᱮᱱᱟᱹᱧ᱾" ᱵᱟᱹᱰᱩ, "ᱦᱮᱸ ᱵᱟᱹᱵᱩ, ᱦᱮᱡ ᱮᱱ ᱛᱤᱧᱟᱢ, ᱢᱟ ᱫᱩᱲᱩᱵ ᱢᱮ᱾" ᱫᱤᱱᱩ, "ᱵᱟᱵᱟ, ᱨᱟᱱᱤᱧ ᱟᱹᱜᱩ ᱟᱠᱟᱫᱼᱟ, ᱧᱩ ᱞᱮᱢ᱾" ᱵᱟᱹᱰᱩ, "ᱟᱢ ᱢᱟᱢᱚ ᱫᱚ ᱵᱟᱭ ᱦᱤᱡᱩᱜᱼᱟ?" ᱫᱤᱱᱩ, "ᱦᱤᱡᱩᱜ ᱜᱮᱭᱟᱭ ᱱᱟᱦᱟᱜ, ᱚᱡᱷᱟ ᱦᱟᱲᱟᱢᱮ ᱟᱹᱜᱩ ᱛᱟᱨᱟᱭᱮ ᱞᱟᱹᱜᱤᱫ᱾ ᱨᱟᱱ ᱜᱮᱠᱤᱱ ᱮᱢ ᱢᱟᱲᱟᱝ ᱜᱚᱫ ᱟᱠᱟᱫᱼᱟ, ᱧᱩ ᱦᱟᱱᱛᱟᱲ ᱢᱮ᱾" "ᱦᱳᱭ ᱢᱟ᱾" ᱟᱫᱚᱭ ᱪᱟᱦᱟᱵ ᱟᱫᱮᱭᱟ᱾ ᱫᱤᱱᱩ ᱢᱚᱪᱟᱨᱮ ᱨᱟᱱᱮ ᱫᱩᱞ ᱟᱫᱮᱭᱟ᱾ ᱵᱟᱹᱰᱩ ᱨᱟᱱ ᱩᱫ ᱠᱟᱛᱮ, "ᱦᱟᱲᱦᱟᱫ ᱜᱮᱭᱟ, ᱫᱟᱜ ᱤᱧ ᱠᱚᱯᱮᱫ ᱧᱚᱜᱟ᱾" ᱫᱤᱱᱩ, "ᱟᱭᱳ, ᱫᱟᱥᱮ ᱫᱟᱜ ᱦᱩᱛᱩᱢᱚᱜ ᱟᱭ᱾" ᱵᱤᱠᱤ, "ᱦᱳᱭ᱾" ᱟᱫᱚ ᱫᱟᱜ ᱟᱹᱜᱩ ᱠᱟᱛᱮ ᱵᱟᱹᱴᱤ ᱟᱛᱟᱝ ᱠᱟᱛᱮ ᱵᱟᱹᱰᱩ ᱦᱩᱛᱩᱢ ᱚᱪᱚᱭᱮ ᱠᱟᱱᱟ᱾ ᱫᱤᱱᱩ ᱮᱴᱟᱜ ᱥᱮᱫ ᱨᱮ ᱛᱤᱸᱜᱩ ᱠᱟᱛᱮ ᱟᱡ ᱟᱡᱛᱮ ᱞᱟᱸᱜᱟ ᱜᱤᱧ ᱧᱮᱞᱮ ᱠᱟᱱᱟ᱾ ᱟᱫᱚ ᱯᱟᱨᱠᱚᱢ ᱥᱩᱨ ᱨᱮ ᱫᱩᱲᱩᱵ ᱠᱟᱛᱮ, ᱵᱟᱵᱟ, ᱪᱮᱫ ᱞᱮᱠᱟᱢ ᱵᱩᱡᱷᱟᱹᱣᱮᱫᱼᱟ? ᱵᱟᱹᱰᱩ, ᱱᱤᱛ ᱫᱚ ᱵᱮᱥ ᱧᱚᱜ ᱜᱤᱧ ᱵᱩᱡᱷᱟᱹᱣᱮᱫᱼᱟ᱾ ᱟᱢ ᱢᱟᱢᱚ ᱜᱮ ᱛᱤᱱ ᱮᱱᱟᱝ ᱮ ᱦᱤᱡᱩᱜᱼᱟ? ᱫᱤᱱᱩ, ᱵᱟᱝᱠᱷᱟᱱ ᱟᱨᱦᱚᱸᱧ ᱥᱮᱱ ᱜᱚᱫ ᱞᱮᱱ ᱜᱮ᱾ ᱵᱟᱹᱰᱩ, ᱟᱢ ᱟᱭᱳᱭ ᱥᱮᱱᱚᱜ ᱢᱟ, ᱟᱢ ᱫᱚ ᱦᱟᱯᱮ᱾ ᱫᱤᱱᱩ, ᱟᱭᱳ, ᱫᱩ ᱮᱱᱠᱷᱟᱱ ᱟᱢ ᱜᱮ ᱥᱮᱱᱚᱜ ᱢᱮ᱾ ᱚᱡᱷᱟ ᱦᱟᱲᱟᱢ ᱚᱲᱟᱜ ᱨᱮ ᱢᱮᱱᱟᱭᱟ᱾ ᱵᱤᱠᱤ, ᱦᱮᱸ, ᱮᱱᱠᱷᱟᱱᱤᱧ ᱥᱮᱱᱚᱜᱼᱟ᱾ ᱛᱟᱦᱮᱸ ᱦᱟᱱᱛᱟᱲᱚᱜ ᱵᱤᱱ᱾ ᱮ ᱵᱟᱹᱵᱩ ᱟᱯᱟᱛ, ᱢᱟᱧ ᱥᱮᱱᱚᱜ ᱠᱟᱱᱟ᱾ ᱵᱟᱹᱰᱩ, ᱦᱳᱭ ᱫᱩ, ᱟᱹᱜᱩ ᱛᱟᱨᱟᱭᱮᱢ᱾ ᱵᱤᱠᱤ, ᱦᱳᱭ, ᱟᱫᱚᱭ ᱥᱮᱱ ᱮᱱᱟ᱾ ᱫᱤᱱᱩ ᱯᱟᱨᱠᱚᱢ ᱥᱩᱨ ᱨᱮ ᱫᱩᱲᱩᱵ ᱠᱟᱛᱮ ᱟᱡ ᱵᱟᱵᱟ ᱪᱟᱹᱯᱩ ᱵᱟᱲᱟ ᱠᱟᱛᱮ ᱟᱫᱚ ᱩᱭᱩ ᱠᱟᱫᱮᱭᱟ᱾ ᱵᱟᱹᱰᱩ, ᱵᱟᱹᱵᱩ, ᱢᱟ ᱫᱩᱲᱩᱵ ᱞᱮᱱ ᱢᱮ᱾ ᱫᱤᱱᱩ ᱟᱡ ᱥᱩᱨ ᱨᱮ ᱚᱛ ᱨᱮ ᱫᱩᱲᱩᱵ ᱠᱟᱛᱮ, ᱵᱟᱵᱟ, ᱤᱧ ᱢᱟ ᱞᱟᱸᱜᱟ ᱜᱤᱧ ᱧᱮᱞᱮᱫ ᱢᱮ ᱫᱚ, ᱪᱮᱫ ᱞᱮᱠᱟᱢ ᱵᱩᱡᱷᱟᱹᱣᱮᱫᱼᱟ? ᱵᱟᱹᱰᱩ, ᱵᱟᱹᱵᱩ᱾ ᱫᱤᱱᱩ ᱡᱚᱫ ᱟᱛᱮ, ᱵᱟᱹᱵᱩ, ᱱᱤᱛ ᱫᱚ ᱵᱮᱥ ᱜᱤᱧ ᱵᱩᱡᱷᱟᱹᱣᱮᱫᱼᱟ, ᱟᱫᱚ ᱢᱮᱱᱠᱷᱟᱱ, ᱳᱦ, ᱳᱦ, ᱵᱟᱹᱜᱤ ᱟᱹᱵᱤᱱ ᱜᱮᱪᱩᱧ ᱪᱮᱫ ᱪᱚ᱾ ᱫᱤᱱᱩ ᱢᱮᱫ ᱫᱟᱜ ᱯᱮᱲᱮ ᱯᱮᱲᱮ ᱜᱚᱫ ᱮᱱᱛᱮ ᱨᱟᱜ ᱟᱛᱮ, ᱵᱟᱵᱟ, ᱵᱟᱵᱟ᱾ ᱟᱫᱚ ᱪᱮᱫ ᱮᱢ ᱪᱮᱠᱟ ᱜᱚᱫ ᱮᱱᱛᱮ? ᱦᱮᱸᱠᱚ ᱨᱟᱜ ᱨᱟᱜ ᱛᱩᱞᱩᱡ, ᱵᱟᱵᱟ, ᱟᱢ ᱢᱟ ᱚᱠᱚᱭᱟᱜ ᱦᱚᱸ ᱪᱮᱫ ᱦᱚᱸ ᱵᱟᱢ ᱵᱟᱹᱲᱤᱡ ᱠᱟᱹᱭ ᱟᱠᱟᱫ ᱫᱚ᱾ ᱵᱟᱹᱰᱩ ᱫᱤᱱᱩ ᱪᱟᱹᱯᱩ ᱠᱟᱛᱮ ᱜᱮ, ᱵᱟᱹᱵᱩ, ᱟᱞᱚᱢ ᱨᱟᱜᱟ᱾ ᱯᱟᱺᱰᱩ ᱥᱟᱠᱟᱢ ᱫᱚ ᱧᱩᱨᱩᱜ ᱜᱮᱭᱟ ᱟᱨ ᱟᱢ ᱦᱚᱸ ᱱᱤᱛ ᱫᱚᱢ ᱥᱮᱬᱟᱭᱮᱱᱟ᱾ ᱡᱚᱛᱚᱣᱟᱜ ᱜᱮᱢ ᱫᱟᱲᱮᱭᱟᱜ ᱜᱮᱭᱟ᱾ ᱚᱱᱟᱛᱮ ᱟᱫᱚ ᱵᱩᱜᱤ ᱵᱟᱹᱲᱤᱡ ᱠᱚᱧ ᱞᱟᱹᱭ ᱚᱴᱚ ᱟᱢᱟ, ᱟᱞᱚᱢ ᱨᱟᱜᱟ᱾ ᱫᱤᱱᱩ ᱨᱟᱜ ᱟᱛᱮ ᱜᱮ, ᱵᱟᱵᱟ, ᱵᱟᱵᱟ, ᱟᱫᱚ ᱵᱟᱹᱧ ᱵᱮᱨᱮᱫ ᱫᱟᱲᱮᱭᱟᱢ ᱜᱮᱭᱟ ᱪᱮ? ᱟᱨᱦᱚᱸ ᱚᱱᱠᱟ ᱜᱮ ᱦᱮᱸᱠᱚ ᱟᱛᱮᱭ ᱨᱟᱜ ᱮᱫᱟ᱾ ᱵᱟᱹᱰᱩ, ᱵᱟᱵᱟ, ᱟᱞᱚᱢ ᱨᱟᱜᱟ᱾ ᱯᱟᱺᱰᱩ ᱥᱟᱠᱟᱢ ᱫᱚ ᱧᱩᱨᱩᱜ ᱜᱮᱭᱟ᱾ ᱢᱚᱱ ᱠᱮᱴᱮᱡ ᱛᱟᱢ᱾ ᱱᱤᱛᱤᱧ ᱨᱚᱲ ᱫᱟᱲᱮᱭᱟᱜ ᱠᱟᱱᱟ, ᱠᱟᱛᱷᱟ ᱠᱚᱧ ᱞᱟᱹᱭᱟᱢᱟ᱾ ᱡᱤᱣᱤ ᱠᱮᱴᱮᱡ ᱠᱟᱛᱮ ᱟᱸᱡᱚᱢ ᱢᱟᱲᱟᱝ ᱞᱮᱢ, ᱠᱷᱩᱜ ᱧᱚᱜ ᱠᱟᱛᱮ᱾ ᱚᱱᱟ ᱠᱚᱜᱮᱢ ᱟᱵᱮᱱ ᱞᱮᱠᱷᱟᱱ ᱟᱢᱟᱜ ᱪᱮ ᱤᱧᱟᱜ ᱪᱮ ᱟᱢ ᱟᱭᱳᱣᱟᱜ ᱫᱩᱠ ᱫᱚ ᱵᱟᱝ ᱛᱟᱦᱮᱱᱟ᱾ ᱫᱤᱱᱩ, ᱵᱟᱵᱟ, ᱢᱟ ᱮᱱᱠᱷᱟᱱ ᱞᱟᱹᱭᱟᱹᱧ ᱢᱮ, ᱟᱢᱟᱜ ᱞᱟᱹᱭ ᱪᱮ ᱩᱪᱞᱟᱹᱣ ᱫᱩᱧ ᱟᱵᱮᱱ ᱜᱮᱭᱟ᱾ ᱵᱟᱹᱰᱩ, ᱦᱚᱸ, ᱫᱮᱱ ᱫᱟᱜ ᱤᱧ ᱧᱩ ᱧᱚᱜ ᱞᱮᱜᱮ᱾ ᱫᱤᱱᱩ ᱥᱮᱱ ᱠᱟᱛᱮ ᱫᱟᱜ ᱟᱹᱜᱩ ᱠᱟᱛᱮ ᱟᱡ ᱵᱟᱵᱟᱣᱟᱜ ᱵᱚᱦᱚᱜ ᱥᱮᱯᱮᱧ ᱨᱟᱠᱟᱵ ᱠᱟᱛᱮᱭ ᱟᱹᱧᱩ ᱟᱫᱮᱭᱟ᱾ ᱟᱫᱚ ᱟᱨᱦᱚᱸᱭ ᱫᱩᱲᱩᱵ ᱮᱱᱟ᱾ ᱵᱟᱹᱰᱩ, ᱵᱟᱹᱵᱩ, ᱟᱸᱡᱚᱢ ᱢᱮ᱾ ᱮᱱᱛᱮ ᱟᱵᱚ ᱫᱚ ᱨᱮᱸᱜᱮᱡ ᱦᱚᱯᱚᱱ, ᱤᱧ ᱦᱚᱸ ᱪᱮᱫ ᱦᱚᱸ ᱵᱟᱹᱧ ᱥᱟᱧᱪᱟᱣ ᱫᱟᱲᱮᱭᱟᱫᱼᱟ᱾ ᱟᱵᱚᱣᱟᱜ ᱫᱚ ᱫᱷᱚᱱ ᱠᱚᱫᱚ ᱵᱟᱹᱱᱩᱜᱼᱟ, ᱫᱟᱲᱮ ᱜᱮ ᱛᱟᱵᱚ ᱟᱵᱚᱣᱟᱜ ᱫᱷᱚᱱ ᱫᱚ᱾ ᱚᱱᱟ ᱫᱷᱚᱱ ᱜᱮ ᱢᱟᱨᱟᱝ ᱠᱟᱜ ᱢᱮ, ᱚᱱᱟ ᱫᱷᱚᱱ ᱜᱮ ᱡᱚᱛᱚᱱ ᱫᱚᱦᱚᱭ ᱢᱮ, ᱚᱱᱟ ᱛᱮᱜᱮ ᱟᱢᱟᱜ ᱥᱟᱱᱟᱢᱟᱜ ᱥᱚᱡᱷᱮᱜᱼᱟ᱾ ᱵᱟᱵᱟ, ᱵᱩᱡᱷᱟᱹᱣ ᱮᱫᱟ ᱪᱮ ᱵᱟᱝᱟ, ᱚᱱᱟ ᱫᱟᱲᱮ ᱜᱮ ᱫᱷᱚᱱ ᱚᱠᱟᱨᱮ ᱢᱮᱱᱟᱜᱼᱟ? ᱵᱟᱵᱟ, ᱵᱩᱡᱷᱟᱹᱣᱮᱫ ᱜᱤᱭᱟᱹᱧ, ᱢᱟᱲᱟᱝ ᱠᱷᱚᱱ ᱜᱮᱢ ᱞᱟᱹᱭ ᱟᱹᱜᱩ ᱟᱠᱟᱣᱟᱫᱤᱧᱟ, ᱚᱱᱟ ᱫᱚ ᱦᱚᱲᱢᱚ ᱟᱨ ᱪᱩᱨᱤᱛ ᱪᱮᱛᱟᱱ ᱨᱮ ᱢᱮᱱᱟᱜᱼᱟ᱾ ᱵᱟᱹᱰᱩ, ᱦᱳᱭ ᱵᱟᱵᱟ, ᱚᱱᱟᱜᱮ᱾ ᱟᱢ ᱥᱩᱡᱩᱛ ᱨᱮ ᱵᱟᱲᱮ ᱛᱟᱦᱮᱱ ᱢᱮ᱾ ᱱᱟᱦᱟᱜ ᱠᱚᱲᱟ ᱟᱨ ᱠᱩᱲᱤ ᱠᱚ ᱵᱟᱹᱲᱤᱡ ᱜᱮᱭᱟ, ᱮᱴᱟᱜ ᱦᱚᱨ ᱛᱮᱠᱚ ᱛᱟᱲᱟᱢᱮᱫᱼᱟ, ᱦᱚᱲᱢᱚ ᱟᱨ ᱪᱩᱨᱤᱛ ᱫᱚ ᱵᱟᱠᱚ ᱫᱚᱦᱚᱭᱮᱫᱼᱟ, ᱚᱱᱟ ᱨᱟᱹᱯᱩᱫ ᱜᱮᱠᱚ ᱨᱤᱠᱟᱹᱭᱮᱫᱼᱟ᱾ ᱚᱱᱠᱟᱱ ᱦᱚᱨ ᱦᱩᱭᱟᱹ ᱟᱞᱚᱢ ᱛᱟᱲᱟᱢᱟ ᱟᱨ ᱚᱱᱠᱟᱱ ᱠᱚ ᱥᱟᱶ ᱦᱚᱸ ᱦᱩᱭᱟᱹ ᱟᱞᱚᱢ ᱡᱩᱢᱟᱹᱵᱼᱟ, ᱮᱱᱛᱮ ᱚᱱᱟ ᱫᱚ ᱢᱟᱨᱟᱝ ᱠᱟᱹᱭ ᱠᱟᱱᱟ᱾ ᱫᱤᱱᱩ ᱨᱟᱜ ᱨᱟᱜ ᱟᱛᱮ, ᱵᱟᱵᱟ, ᱤᱧ ᱫᱚ ᱢᱮᱱᱠᱷᱟᱱ ᱚᱱᱠᱟ ᱫᱚ ᱪᱮᱫ ᱦᱚᱸ ᱵᱟᱹᱧ ᱠᱟᱹᱭ ᱟᱠᱟᱫᱼᱟ᱾ ᱮᱱᱟᱝ ᱠᱷᱚᱱ ᱜᱮᱢ ᱥᱤᱠᱷᱟᱹᱣ ᱟᱹᱜᱩ ᱟᱠᱟᱫᱤᱧᱟ, ᱚᱱᱟ ᱦᱚᱨ ᱜᱤᱧ ᱛᱟᱲᱟᱢ ᱟᱹᱜᱩ ᱟᱠᱟᱫᱼᱟ᱾ ᱱᱤᱛᱮᱢ ᱞᱟᱸᱜᱟ ᱥᱟᱭᱮᱱᱟ, ᱟᱢ ᱚᱠᱟ ᱞᱮᱠᱟᱢ ᱢᱤᱛᱟᱹᱧᱟ, ᱤᱧ ᱚᱱᱠᱟ ᱜᱤᱧ ᱛᱟᱦᱮᱱᱟ᱾ ᱦᱮᱸᱠᱚ ᱟᱛᱮ ᱟᱫᱚᱭ ᱨᱟᱨᱟᱜ ᱠᱟᱱᱟ᱾ ᱵᱟᱹᱰᱩ, ᱵᱟᱹᱵᱩ, ᱟᱞᱚᱢ ᱨᱟᱜᱟ, ᱱᱟᱯᱟᱭ ᱜᱮᱢ ᱛᱟᱲᱟᱢ ᱟᱹᱜᱩ ᱟᱠᱟᱫᱼᱟ᱾ ᱮᱱᱦᱚᱸᱧ ᱞᱟᱹᱭ ᱚᱴᱚᱣᱟᱢ ᱠᱟᱱᱟ, ᱦᱚᱲ ᱚᱱᱠᱟ ᱵᱟᱹᱦᱩ ᱡᱚᱝ ᱫᱚ ᱟᱹᱰᱤ ᱨᱟᱹᱥᱠᱟᱹ ᱠᱚ ᱢᱮᱛᱟᱜᱼᱟ᱾ ᱵᱟᱵᱟ, ᱚᱱᱟ ᱨᱮᱫᱚ ᱟᱢ ᱫᱚ ᱨᱟᱹᱥᱠᱟᱹ ᱦᱚᱸ ᱟᱞᱚᱢ ᱫᱚᱦᱚᱭᱟ᱾ ᱠᱟᱹᱢᱤ ᱡᱚᱝ ᱨᱮ ᱨᱟᱹᱥᱠᱟᱹ ᱫᱚᱦᱚᱭ ᱢᱮ᱾ ᱤᱧ ᱵᱟᱰᱚᱦᱤ ᱠᱟᱹᱢᱤᱧ ᱵᱟᱰᱟᱭ ᱞᱮᱫᱼᱟ, ᱟᱢ ᱦᱚᱸ ᱚᱱᱟ ᱫᱚᱢ ᱥᱟᱵ ᱟᱠᱟᱫ ᱜᱮᱭᱟ᱾ ᱚᱱᱟ ᱠᱟᱹᱢᱤ ᱨᱮᱫᱚ ᱟᱹᱰᱤ ᱨᱟᱹᱥᱠᱟᱹ ᱢᱮᱱᱟᱜᱼᱟ᱾ ᱦᱚᱲ ᱦᱚᱸ ᱟᱹᱰᱤ ᱠᱚ ᱠᱩᱥᱤᱭᱟᱜᱼᱟ ᱟᱨ ᱠᱩᱲᱟᱹᱭ ᱦᱚᱸ ᱵᱷᱟᱹᱜᱤ ᱜᱮ ᱧᱟᱢᱚᱜᱼᱟ᱾ ᱚᱱᱟ ᱠᱟᱹᱢᱤ ᱨᱮᱜᱮ ᱨᱟᱹᱥᱠᱟᱹ ᱫᱚᱦᱚᱭ ᱢᱮ᱾ ᱟᱫᱚᱭ ᱠᱷᱩᱜ ᱠᱷᱩᱜ ᱮᱫᱟ᱾ ᱫᱤᱱᱩ, ᱵᱟᱵᱟ, ᱤᱧ ᱦᱚᱸ ᱵᱟᱰᱚᱦᱤ ᱠᱟᱹᱢᱤ ᱫᱚ ᱟᱹᱰᱤ ᱨᱟᱹᱥᱠᱟᱹ ᱜᱤᱧ ᱵᱩᱡᱷᱟᱹᱣᱟ ᱟᱨ ᱚᱱᱟ ᱨᱮᱜᱮ ᱢᱚᱱ ᱢᱮᱱᱟᱜ ᱛᱤᱧᱟ᱾ ᱱᱤᱛᱮᱢ ᱞᱟᱹᱭ ᱟᱹᱫᱤᱧᱟ, ᱟᱫᱚ ᱛᱤᱥ ᱦᱚᱸ ᱵᱟᱹᱧ ᱦᱤᱲᱤᱧᱟ᱾ ᱟᱫᱚᱭ ᱨᱟᱨᱟᱜ ᱠᱟᱱᱟ᱾ ᱵᱟᱹᱰᱩ, ᱵᱟᱵᱟ, ᱵᱟᱵᱟ, ᱟᱹᱰᱤ ᱵᱷᱟᱹᱜᱤᱭᱟ᱾ ᱤᱧᱟᱹᱜ ᱡᱤᱣᱤ ᱦᱚᱸ ᱱᱤᱛ ᱫᱚ ᱜᱚᱴᱟᱭᱮᱱ ᱛᱤᱧᱟ᱾ ᱫᱩ ᱟᱫᱚ ᱪᱮᱫ ᱨᱮᱦᱚᱸ ᱵᱟᱢ ᱦᱟᱨᱠᱮᱛᱚᱜᱼᱟ᱾ ᱨᱩᱣᱟᱹ ᱦᱟᱹᱥᱩ ᱪᱮᱫ ᱦᱚᱸ ᱵᱟᱝ ᱧᱟᱢ ᱢᱮᱭᱟ᱾ ᱢᱤᱫᱴᱟᱹᱝ ᱦᱚᱲ ᱞᱮᱠᱟᱱ ᱦᱚᱲ ᱜᱮ ᱛᱮᱭᱟᱨᱚᱜ ᱢᱮ᱾ ᱩᱱ ᱡᱚᱦᱚᱜ ᱫᱚ ᱟᱫᱚ ᱵᱟᱹᱦᱩ ᱦᱚᱸ ᱟᱹᱜᱩ ᱡᱚᱝ ᱢᱮ, ᱢᱮᱱᱠᱷᱟᱱ ᱟᱢ ᱞᱮᱠᱟᱱᱤᱡ ᱜᱮ ᱧᱮᱞᱮ ᱢᱮ᱾ ᱫᱤᱱᱩ ᱨᱟᱜ ᱟᱛᱮ, ᱵᱟᱵᱟ, ᱤᱧ ᱫᱚ ᱵᱟᱝᱠᱷᱟᱱ ᱵᱟᱹᱦᱩ ᱦᱚᱸ ᱵᱟᱹᱧ ᱟᱹᱜᱩ ᱡᱚᱝᱟ᱾ ᱟᱫᱚ ᱦᱮᱸᱠᱚ ᱟᱛᱮ ᱨᱟᱨᱟᱜ ᱠᱟᱱᱟ᱾ ᱵᱟᱹᱰᱩ, ᱵᱟᱝᱜᱮ ᱵᱟᱵᱟ, ᱵᱟᱝᱜᱮ, ᱵᱟᱹᱦᱩ ᱫᱚ ᱟᱫᱚ ᱟᱹᱜᱩ ᱡᱚᱝ ᱢᱮ ᱵᱟᱲᱮ, ᱮᱱ ᱮᱱᱟᱝ ᱤᱧᱟᱜ ᱧᱩᱛᱩᱢ ᱦᱚᱸᱢ ᱛᱤᱸᱜᱩ ᱨᱩᱣᱟᱹᱲ ᱠᱮᱭᱟ᱾ ᱵᱤᱠᱤ, ᱞᱟᱹᱠᱷᱟᱹᱭ ᱟᱨ ᱚᱡᱷᱟ ᱦᱟᱲᱟᱢ ᱠᱚ ᱦᱮᱡ ᱮᱱᱟ᱾ ᱵᱤᱠᱤ, ᱵᱟᱹᱵᱩ, ᱪᱮᱫ ᱮᱢ ᱨᱟᱜᱮᱫᱼᱟ? ᱟᱫᱚ ᱵᱟᱹᱰᱩ ᱪᱟᱹᱯᱩ ᱵᱟᱲᱟ ᱮ ᱠᱟᱱᱟ᱾ ᱫᱤᱱᱩ, ᱥᱟᱦᱟ ᱧᱚᱜ ᱠᱟᱛᱮ, ᱢᱟ ᱢᱟᱢᱚ ᱫᱩᱲᱩᱵ ᱵᱤᱱ᱾ ᱵᱤᱠᱤ, ᱵᱟᱹᱵᱩ ᱟᱯᱟᱛ, ᱪᱮᱫ ᱞᱮᱠᱟᱢ ᱵᱩᱡᱷᱟᱹᱣᱮᱫᱼᱟ? ᱵᱟᱹᱰᱩ, ᱵᱟᱹᱵᱩ ᱟᱭᱳ, ᱟᱫᱚᱧ ᱵᱟᱹᱜᱤ ᱟᱹᱵᱤᱱ ᱜᱮᱭᱟ᱾ ᱵᱤᱠᱤ, ᱪᱮᱫ ᱨᱮᱭᱟᱜ? ᱱᱩᱠᱤᱱ ᱤᱨᱤᱞ ᱢᱮ ᱟᱨ ᱚᱡᱷᱟ ᱦᱟᱲᱟᱢ ᱛᱤᱠᱤᱱ ᱦᱚᱸᱠᱤᱱ ᱦᱮᱡ ᱮᱱᱟ, ᱟᱫᱚ ᱪᱮᱫ ᱮᱢ ᱵᱚᱛᱚᱨᱚᱜ ᱠᱟᱱᱟ? ᱵᱟᱹᱰᱩ, ᱦᱮᱸ ᱞᱟᱹᱠᱷᱟᱹᱭ ᱪᱮ ᱦᱳ, ᱮᱞᱟ᱾ ᱞᱟᱹᱠᱷᱟᱹᱭ, ᱦᱳᱭ ᱦᱳ, ᱟᱫᱚ ᱫᱩᱲᱩᱵ ᱥᱩᱨ ᱠᱟᱛᱮ, ᱪᱮᱫ ᱞᱮᱠᱟᱢ ᱵᱩᱡᱷᱟᱹᱣᱮᱫᱼᱟ? ᱢᱟᱥᱮ ᱵᱟᱵᱟ ᱛᱩᱱᱩᱢ ᱞᱮᱢ᱾ ᱚᱡᱷᱟ ᱫᱚ ᱟᱫᱚᱭ ᱛᱩᱱᱩᱢᱮ ᱠᱟᱱᱟ᱾ ᱵᱟᱹᱰᱩ, ᱞᱟᱹᱠᱷᱟᱹᱭ ᱪᱟᱹᱯᱩ ᱠᱟᱛᱮ, ᱮᱦᱳ, ᱟᱫᱚ ᱪᱮᱫ ᱞᱮᱠᱟᱧ ᱞᱟᱹᱭᱟ? ᱢᱟ ᱟᱫᱚ ᱱᱩᱭ ᱵᱷᱟᱹᱜᱽᱱᱟᱹᱢ ᱟᱨ ᱟᱹᱡᱤᱢ ᱛᱤᱠᱤᱱ ᱫᱚ ᱟᱯᱮ ᱜᱮ ᱧᱮᱞ ᱵᱟᱲᱟ ᱠᱤᱱ ᱯᱮ᱾ ᱚᱡᱷᱟ ᱵᱟᱹᱰᱩ ᱦᱟᱲᱟᱢᱮ ᱛᱩᱱᱩᱢᱮ ᱠᱟᱱᱟ ᱟᱨ ᱵᱚᱦᱚᱜ ᱮ ᱦᱩᱨᱞᱟᱹᱭᱮᱫᱼᱟ᱾ ᱞᱟᱹᱠᱷᱟᱹᱭ, ᱪᱮᱞᱮ ᱵᱟᱵᱟ, ᱪᱮᱫ ᱞᱮᱠᱟ? ᱚᱡᱷᱟ, ᱱᱟᱹᱴᱠᱟᱹ ᱠᱚᱢᱟ ᱟᱫ ᱤᱫᱤᱭᱮᱱᱟ, ᱢᱟᱭᱟ ᱡᱟᱞᱟ ᱛᱮᱜᱮᱭ ᱨᱚᱲ ᱠᱟᱱᱟ᱾ ᱨᱟᱱ ᱠᱚᱫᱚ ᱟᱫᱚ ᱪᱮᱫ ᱵᱚ ᱮᱢᱟᱭᱟ? ᱚᱱᱮ ᱵᱚ ᱟᱸᱡᱚᱢᱮᱫ ᱜᱮ ᱥᱮᱨᱮ ᱜᱮᱛᱟᱭ ᱯᱩᱨᱟᱹᱣᱮᱱᱟ᱾ ᱢᱟ ᱠᱟᱛᱷᱟ ᱠᱚᱜᱮ ᱠᱩᱯᱩᱞᱤ ᱵᱟᱲᱟ ᱡᱚᱝ ᱯᱮ᱾ ᱡᱚᱛᱚ ᱜᱮ ᱵᱷᱟᱵᱽᱱᱟ ᱛᱮᱠᱚ ᱛᱤᱨᱩᱵ ᱮᱱᱟ᱾ ᱵᱤᱠᱤ, ᱚᱦᱟᱭ, ᱚᱦᱟᱭ, ᱟᱫᱚ ᱵᱟᱪᱮᱢ ᱵᱮᱨᱮᱫ ᱨᱩᱣᱟᱹᱲᱟ? ᱮ ᱵᱟᱹᱵᱩ ᱟᱯᱟᱛ, ᱵᱟᱹᱵᱩ ᱫᱚ ᱵᱟᱪᱮᱢ ᱩᱭᱦᱟᱹᱨᱮ ᱠᱟᱱᱟ? ᱢᱟᱥᱮ ᱟᱫᱚ ᱚᱠᱚᱭ ᱥᱤᱠᱷᱟᱹᱣ ᱯᱟᱲᱦᱟᱣᱮᱭᱟ? ᱵᱟᱹᱰᱩ, ᱦᱮᱸ, ᱵᱟᱹᱵᱩ ᱦᱚᱸᱧ ᱥᱤᱠᱷᱟᱹᱣ ᱟᱠᱟᱫᱮ ᱜᱮᱭᱟ, ᱟᱹᱥᱩᱞᱚᱜ ᱜᱮᱭᱟ ᱵᱤᱱ ᱵᱟᱵᱟ ᱫᱷᱚᱱ ᱛᱤᱧ ᱫᱮᱞᱟ᱾ ᱫᱤᱱᱩᱭ ᱥᱩᱨ ᱮᱱᱟ᱾ ᱟᱫᱚ ᱩᱱᱤ ᱪᱟᱹᱯᱩ ᱠᱟᱛᱮ, ᱵᱟᱵᱟ, ᱵᱟᱵᱟ, ᱯᱟᱥᱮ ᱮᱱᱟᱝᱤᱧ ᱞᱟᱹᱭᱟᱫ ᱢᱮ ᱠᱟᱛᱷᱟ ᱠᱚᱢ ᱦᱤᱲᱤᱧᱟ? ᱫᱤᱱᱩ ᱨᱟᱜ ᱟᱛᱮ, ᱵᱟᱵᱟ, ᱚᱱᱟ ᱠᱟᱛᱷᱟ ᱫᱚ ᱛᱟᱢ ᱛᱤᱥ ᱦᱚᱸ ᱵᱟᱹᱧ ᱦᱤᱲᱤᱧ ᱠᱮᱭᱟ᱾ ᱚᱠᱟ ᱦᱤᱞᱳᱜ ᱤᱧ ᱦᱤᱲᱤᱧ ᱠᱷᱟᱱ, ᱮᱴᱟᱜ ᱦᱚᱨ ᱛᱤᱧ ᱛᱟᱲᱟᱢ ᱠᱷᱟᱱ, ᱰᱷᱤᱝᱠᱤ ᱞᱮᱠᱟᱱ ᱯᱟᱯ ᱜᱮ ᱧᱩᱨᱟᱹᱧ ᱢᱟ᱾ ᱟᱫᱚ ᱦᱮᱸᱠᱚ ᱟᱛᱮᱭ ᱨᱟᱨᱟᱜ ᱠᱟᱱᱟ᱾ ᱵᱟᱹᱰᱩ, ᱵᱟᱵᱟ ᱫᱷᱚᱱ ᱛᱤᱧ, ᱫᱩ ᱮᱱᱠᱷᱟᱱ ᱡᱟᱦᱟᱱᱟᱜ ᱫᱚ ᱪᱮᱫ ᱦᱚᱸ ᱵᱟᱝ ᱧᱩᱨᱟᱢᱟ, ᱫᱤᱲᱢᱤ ᱞᱮᱠᱟᱱ ᱫᱷᱚᱨᱚᱢ ᱜᱮ ᱧᱩᱨᱟᱢᱟ᱾ ᱟᱫᱚ ᱦᱮᱸᱠᱚᱜ ᱜᱚᱫ ᱠᱮᱜᱼᱟ᱾ ᱚᱡᱷᱟ, ᱦᱮᱸᱠᱚᱜ ᱠᱮᱜᱼᱟᱭ, ᱫᱟᱜ ᱟᱹᱧᱩᱣᱟᱭ ᱯᱮ᱾ ᱵᱤᱠᱤ, ᱫᱟᱜ ᱮ ᱟᱹᱧᱩᱣᱟᱭ ᱛᱩᱞᱩᱡ᱾ ᱚᱦᱟᱭ, ᱟᱫᱚᱢ ᱪᱟᱞᱟᱣ ᱩᱛᱟᱹᱨᱚᱜ ᱠᱟᱱᱟ ᱪᱮ? ᱵᱟᱹᱰᱩ, ᱛᱤ ᱪᱚᱲᱛᱮ ᱦᱩᱨᱞᱟᱹ ᱟᱛᱮ, ᱵᱟᱹᱵᱩ, ᱵᱟᱹᱵᱩ, ᱢᱟ᱾ ᱵᱤᱠᱤ, ᱚᱦᱟᱭ, ᱚᱦᱟᱭ, ᱟᱹᱰᱤ ᱜᱮᱢ ᱴᱟᱴᱠᱟ ᱠᱤᱫᱤᱧ ᱫᱚ᱾ ᱫᱤᱱᱩ, ᱨᱟᱜ ᱟᱛᱮ ᱟᱡ ᱵᱟᱵᱟ ᱦᱟᱹᱲᱩᱵ ᱟᱛᱮ, ᱵᱟᱵᱟ, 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 ᱤᱧ ᱪᱤᱠᱟᱹ ᱯᱟᱲᱦᱟᱣ ᱜᱮᱢ ᱛᱟᱺᱜᱤ ᱞᱮᱫᱼᱟ, ᱵᱟᱵᱟ? ᱢᱟ ᱵᱮᱥᱛᱮ ᱵᱟᱲᱮ ᱥᱮᱱᱚᱜ ᱢᱮ᱾ ᱟᱫᱚ ᱛᱤᱸᱜᱩ ᱠᱟᱛᱮ, ᱥᱮᱨᱢᱟ ᱫᱤᱥᱚᱢ ᱠᱷᱚᱱ ᱨᱮᱦᱚᱸ ᱧᱮᱞᱤᱧ ᱢᱮ, ᱟᱢᱟᱜ ᱞᱟᱹᱭ, ᱟᱢᱟᱜ ᱩᱪᱷᱞᱟᱹᱣ ᱛᱤᱥ ᱦᱚᱸ ᱵᱟᱹᱧ ᱦᱤᱲᱤᱧ ᱠᱮᱭᱟ᱾ ᱚᱠᱟ ᱦᱤᱞᱳᱜ ᱤᱧ ᱦᱤᱲᱤᱧ ᱠᱷᱟᱱ, ᱮᱴᱟᱜ ᱦᱚᱨᱤᱧ ᱛᱟᱲᱟᱢ ᱠᱷᱟᱱ, ᱰᱷᱤᱝᱠᱤ ᱞᱮᱠᱟᱱ ᱯᱟᱯ ᱜᱮ ᱧᱩᱨᱟᱹᱧ ᱢᱟ᱾ ᱟᱫᱚ ᱦᱮᱸᱠᱚᱜ ᱟᱛᱮᱭ ᱨᱟᱜ ᱮᱫᱟ᱾ ᱵᱟᱹᱰᱩ, ᱵᱟᱭ ᱨᱚᱲ ᱠᱟᱱᱟ, ᱥᱩᱢᱟᱹᱫ ᱛᱤ ᱦᱩᱨᱞᱟᱹ ᱟᱛᱮᱭ ᱮᱸᱜᱮᱫ ᱮᱫᱟ᱾ ᱚᱡᱷᱟ, ᱦᱟᱸ, ᱦᱟᱯᱮ, ᱟᱞᱚᱵᱤᱱ ᱨᱟᱜᱟ, ᱦᱤᱛᱟᱹ ᱞᱟᱭ ᱞᱮᱜᱮ ᱵᱚ᱾ ᱟᱫᱚᱭ ᱮᱦᱚᱵ ᱠᱮᱫᱼᱟ᱾ ᱡᱷᱟᱹᱨᱱᱤ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ, ᱟᱢᱟᱜ ᱢᱟᱭᱟ ᱢᱟᱦᱟᱱᱟ ᱫᱷᱚᱨᱢᱚ, ᱞᱟᱥᱟᱬᱦᱮᱫ ᱜᱮ᱾ ᱵᱟᱨ ᱡᱚᱠᱷᱮᱡ ᱫᱚ ᱱᱚᱰᱮ ᱜᱮ ᱪᱟᱵᱟᱭᱮᱱᱟ᱾ ᱱᱤᱭᱟᱹ ᱛᱟᱭᱚᱢ ᱯᱮ ᱡᱚᱠᱷᱮᱡ ᱵᱚᱱ ᱧᱮᱞᱟ, ᱛᱚᱵᱮ ᱚᱱᱟ ᱫᱚ ᱫᱟᱨᱟᱭ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾